ᱡᱚᱦᱟᱨ ᱜᱮ ᱥᱟᱱᱟᱢ ᱠᱚ, ᱟᱨ ᱡᱚᱛᱚ ᱜᱮ ᱤᱧᱟᱹᱜ ᱪᱮᱱᱮᱞ ᱨᱤᱧ ᱥᱟᱹᱜᱩᱱ ᱫᱟᱨᱟᱢ ᱯᱮᱭᱟ᱾ ᱟᱨ ᱢᱤᱫᱴᱟᱝ ᱱᱟᱣᱟ ᱵᱷᱤᱰᱤᱭᱳ ᱟᱹᱜᱩ ᱠᱟᱛᱮᱧ ᱦᱮᱡ ᱠᱟᱱᱟ᱾ ᱟᱨ ᱛᱮᱦᱮᱧ ᱫᱚ, ᱢᱟᱱᱮ, ᱛᱮᱦᱮᱧ ᱫᱚ ᱦᱩᱭᱩᱜ ᱠᱟᱱᱟ, ᱛᱚ ᱟᱞᱮ ᱠᱚᱭᱮᱠ ᱜᱩᱞᱳ ᱵᱳᱭ ᱢᱮᱞᱟ ᱞᱮ ᱪᱟᱞᱟᱜ ᱠᱟᱱᱟ᱾ ᱟᱨ ᱚᱸᱰᱮᱱᱟᱜ ᱪᱮᱫ ᱞᱮᱠᱟ ᱵᱳᱭ ᱢᱮᱞᱟ, ᱪᱮᱫ ᱞᱮᱠᱟ ᱠᱚ ᱵᱷᱤᱲ ᱠᱟᱫᱟ, ᱪᱮᱫ ᱠᱚᱠᱚ ᱟᱹᱜᱩ ᱠᱟᱫᱟ, ᱪᱮᱫ ᱪᱮᱫ ᱚᱸᱰᱮ ᱯᱩᱛᱷᱤ ᱯᱟᱛᱷᱟᱢ ᱠᱚ ᱧᱟᱢᱚᱜ ᱠᱟᱱᱟ, ᱟᱵᱚ ᱥᱟᱱᱛᱟᱲᱟᱜ ᱫᱚᱠᱟᱱ ᱠᱚ ᱢᱮᱱᱟᱜᱼᱟ ᱥᱮ ᱵᱟᱹᱱᱩᱜ ᱟᱹᱱᱤᱡ, ᱛᱚ ᱚᱱᱟ ᱠᱚᱧ ᱩᱫᱩᱜ ᱟᱯᱮ ᱛᱟᱵᱚᱱᱟ ᱱᱟᱣᱟ ᱵᱷᱤᱰᱤᱭᱳ ᱟᱹᱜᱩ ᱠᱟᱛᱮ᱾ ᱪᱚᱞᱚ ᱥᱴᱟᱨᱴ ᱞᱮᱜᱤᱧ ᱱᱤᱛᱚᱜ ᱠᱷᱚᱱᱟᱜ ᱜᱮ᱾ ᱱᱚᱜᱼᱚᱭ ᱛᱟᱨᱟᱝ ᱴᱳᱴᱳ ᱨᱮ ᱞᱮ ᱫᱮᱡ ᱠᱟᱱᱟ, ᱴᱳᱴᱳ ᱨᱮ᱾ ᱟᱨ ᱪᱮᱫ ᱞᱮᱠᱟᱱᱟᱜ ᱵᱩᱡᱷᱟᱹᱜᱼᱟ ᱵᱳᱭ ᱢᱮᱞᱟ ᱨᱮ? ᱵᱟᱞᱮ ᱞᱟᱹᱭ ᱛᱤᱱᱟᱹᱜ ᱜᱟᱱ ᱦᱚᱲ ᱠᱚ ᱪᱮᱫ ᱞᱮᱠᱟ ᱠᱚ ᱵᱷᱤᱲ ᱵᱷᱟᱴᱟ ᱠᱟᱫᱟ᱾ ᱟᱥᱟ ᱦᱩᱭᱩᱜ ᱠᱟᱱᱟ, ᱢᱚᱱᱮ ᱦᱩᱭᱩᱜ ᱠᱟᱱᱟ ᱛᱮᱦᱮᱧ ᱫᱚ ᱵᱷᱤᱲᱚᱜ ᱜᱮᱭᱟ, ᱛᱮᱦᱮᱧ ᱫᱚ ᱥᱮᱥ ᱦᱩᱭᱩᱜᱼᱟ᱾ ᱦᱳᱭ, ᱟᱞᱮᱭᱟᱜ ᱫᱚ ᱢᱟᱱᱮ ᱮᱢᱱᱤ ᱛᱮᱜᱮ ᱵᱮᱥᱛᱚ ᱫᱚ ᱵᱮᱥᱛᱚ ᱦᱚᱲ ᱜᱮ, ᱛᱟᱨᱯᱚᱨᱮ ᱟᱫᱚ ᱞᱟᱹᱭ ᱫᱟ ᱵᱟᱝ, ᱪᱚᱞᱚ ᱵᱚᱱ ᱪᱟᱞᱟᱣ ᱞᱮᱱ ᱜᱮ᱾ ᱵᱚᱪᱷᱚᱨ ᱨᱮᱱᱟᱜ᱾ ᱵᱚᱪᱷᱚᱨ ᱨᱮᱱᱟᱜ ᱢᱟᱱᱮ ᱵᱩᱫᱷᱵᱟᱨ ᱦᱤᱞᱳᱜ ᱪᱟᱵᱟᱜ ᱠᱟᱱᱟ, ᱵᱩᱫᱷᱵᱟᱨ ᱦᱤᱞᱳᱜ᱾ ᱟᱫᱚ ᱜᱟᱯᱟ ᱢᱮᱭᱟᱝ ᱟᱨ ᱵᱟᱨᱥᱤᱧ ᱜᱟᱱ ᱴᱟᱭᱤᱢ ᱢᱮᱱᱟᱜᱼᱟ ᱟᱨᱠᱤ᱾ ᱦᱳᱭ, ᱟᱨ ᱵᱟᱨᱥᱤᱧ ᱜᱟᱱ ᱴᱟᱭᱤᱢ ᱢᱮᱱᱟᱜᱼᱟ᱾ ᱚᱱᱟ ᱦᱚᱛᱮᱡ ᱛᱮ ᱥᱮᱥ ᱦᱩᱭᱩᱜ ᱠᱟᱱᱟ, ᱟᱥᱟ ᱦᱩᱭᱩᱜ ᱠᱟᱱᱟ ᱡᱮ ᱦᱟᱱᱛᱮ ᱢᱟᱱᱮ ᱱᱤᱛᱚᱜ ᱠᱷᱚᱱᱟᱜ ᱫᱚᱢᱮ ᱵᱷᱤᱲᱚᱜᱼᱟ᱾ ᱛᱚ ᱧᱮᱞ ᱞᱮᱜᱮ ᱞᱮ ᱪᱮᱫ ᱞᱮᱠᱟ ᱵᱷᱤᱲᱚᱜ ᱠᱟᱱᱟ᱾ ᱟᱨ ᱧᱮᱞ ᱛᱟᱵᱚᱱ ᱯᱮ᱾ ᱧᱮᱞ ᱛᱟᱵᱚᱱ ᱯᱮ ᱱᱚᱣᱟ ᱵᱷᱤᱰᱤᱭᱳ ᱛᱚᱸᱜᱮ ᱨᱮ ᱛᱟᱦᱮᱱ ᱯᱮ ᱢᱩᱪᱟᱹᱫ ᱦᱟᱹᱵᱤᱡ᱾ ᱟᱨ ᱚᱸᱰᱮᱱᱟᱜ ᱱᱟ ᱪᱮᱫ ᱞᱮᱠᱟ ᱮᱱᱛᱮᱫ ᱯᱩᱛᱷᱤ ᱯᱟᱛᱷᱟᱢ ᱠᱚᱠᱚ ᱟᱹᱜᱩ ᱠᱟᱫᱟ, ᱚᱠᱚᱭ ᱠᱚᱣᱟᱜ ᱫᱚᱠᱟᱱ ᱠᱚ ᱢᱮᱱᱟᱜᱼᱟ ᱟᱹᱱᱤᱡ᱾ ᱴᱷᱤᱠ ᱜᱮᱭᱟ, ᱪᱚᱞᱚ᱾ ᱧᱮᱞᱟᱵᱚᱱ᱾ ᱦᱳᱭ, ᱛᱚᱸᱜᱮ ᱨᱮ ᱛᱟᱦᱮᱱ ᱯᱮ᱾ ᱱᱚᱣᱟ ᱫᱚ ᱧᱮᱞ ᱫᱟᱯᱮ ᱪᱮᱫ ᱞᱮᱠᱟ ᱵᱟᱥ ᱠᱚ ᱵᱷᱤᱲ᱾ ᱱᱚᱜᱼᱚᱭ ᱛᱚᱨᱟ᱾ ᱢᱮᱴᱨᱳ ᱛᱮ ᱦᱚᱸᱜᱼᱚᱭ᱾ ᱱᱚᱣᱟ ᱢᱮᱴᱨᱳ ᱛᱮ ᱱᱚᱜᱼᱚᱭ ᱟᱬᱜᱚ ᱦᱩᱭᱩᱜ ᱠᱟᱱᱟ ᱱᱚᱜᱼᱚᱭ᱾ ᱱᱚᱣᱟ ᱫᱚ ᱱᱚᱜᱼᱚᱭ ᱵᱷᱤᱛᱨᱤ ᱛᱮ, ᱢᱟᱱᱮ ᱱᱚᱰᱮ ᱢᱮᱴᱨᱳ ᱛᱮ ᱪᱟᱞᱟᱜ ᱦᱩᱭᱩᱜᱼᱟ᱾ ᱱᱚᱜᱼᱚᱭ ᱛᱚᱨᱟ, ᱱᱚᱣᱟ ᱫᱚ ᱵᱷᱤᱛᱨᱤ ᱨᱮ ᱵᱟᱝ ᱥᱮ? ᱦᱮᱸ, ᱵᱷᱤᱛᱨᱤ ᱨᱮ᱾ ᱛᱚ ᱱᱟᱣᱟ ᱠᱚ ᱡᱩᱛ ᱠᱟᱫᱟ, ᱟᱹᱰᱤ ᱢᱚᱡᱽ ᱵᱩᱡᱷᱟᱹᱜ ᱠᱟᱱᱟ᱾ ᱮᱠᱫᱚᱢ ᱱᱟᱣᱟ ᱱᱟᱣᱟ ᱜᱮᱞᱮ ᱵᱩᱡᱷᱟᱹᱣ ᱮᱫᱟ ᱟᱞᱮ ᱦᱚᱸ᱾ ᱟᱫᱚ ᱡᱟᱭᱦᱳᱠ, ᱚᱠᱟ ᱫᱷᱟᱨᱮ ᱞᱮ ᱫᱮᱡᱚᱜ ᱠᱟᱱᱟ, ᱦᱟᱯᱮ ᱪᱟᱞᱟᱜ ᱠᱟᱱᱟᱞᱮ᱾ ᱦᱳᱭ, ᱦᱳᱭ, ᱦᱳᱭ᱾ ᱱᱚᱜᱼᱚᱭ ᱛᱚᱨᱟᱝ ᱴᱤᱠᱤᱴ ᱱᱤᱛᱚᱜ ᱫᱚ ᱯᱟᱨᱚᱢ ᱦᱩᱭᱩᱜᱼᱟ᱾ ᱚᱱᱛᱮ ᱫᱚ ᱪᱮᱫ? ᱱᱚᱛᱮ, ᱱᱚᱛᱮ᱾ ᱱᱚᱜᱼᱚᱭ ᱛᱚᱨᱟ ᱪᱮᱫ ᱞᱮᱠᱟ ᱦᱚᱲ? ᱫᱚᱢᱮ ᱦᱚᱲ᱾ ᱛᱚᱨᱟ ᱱᱚᱣᱟ ᱫᱚ ᱠᱚᱨᱩণᱟᱢᱚᱭᱤ ᱵᱟᱝ ᱥᱮ? ᱱᱚᱣᱟ ᱫᱚ ᱠᱚᱨᱩণᱟᱢᱚᱭᱤ᱾ ᱱᱚᱜᱼᱚᱭ ᱛᱚᱨᱟᱱ ᱠᱳᱞᱠᱟᱛᱟ ᱯᱩᱥᱛᱚᱠ ᱢᱮᱞᱟ᱾ ᱱᱚᱜᱼᱚᱭ ᱵᱚᱞᱚᱱ ᱦᱩᱭᱩᱜ ᱠᱟᱱᱟ᱾ ᱫᱚᱢᱮ ᱦᱚᱲ᱾ ᱱᱚᱜᱼᱚᱭ ᱛᱚᱨᱟᱱ ᱡᱟᱦᱟᱸ ᱵᱳᱭ ᱢᱮᱞᱟ ᱱᱚᱰᱮ ᱵᱚᱞᱚ ᱦᱩᱭ ᱠᱟᱱᱟ᱾ ᱟᱨ ᱪᱚᱞᱚ, ᱱᱚᱜᱼᱚᱭ ᱧᱮᱞ ᱫᱟᱯᱮ ᱱᱚᱣᱟ ᱫᱷᱟᱨᱮ ᱛᱮ᱾ ᱦᱟᱯᱮ, ᱜᱟᱛᱮ ᱞᱮ ᱟᱯᱟᱴ ᱠᱟᱱᱟᱞᱮ᱾ ᱛᱮᱦᱮᱧ ᱫᱚ ᱠᱟᱹᱴᱤᱡ ᱵᱷᱤᱲ ᱜᱮᱭᱟ᱾ ᱱᱚᱜᱼᱚᱭ ᱛᱚᱨᱟ ᱱᱚᱝᱠᱟ ᱛᱮᱫᱚ ᱯᱚᱛᱚᱵ ᱥᱟᱦᱤᱛᱛᱚ ᱵᱤᱦᱟᱨ᱾ ᱱᱚᱣᱟ ᱫᱚ ᱯᱚᱥᱪᱤᱢ ᱵᱚᱝᱜᱚ ᱥᱟᱱᱛᱟᱞᱤ ᱮᱠᱟᱰᱮᱢᱤ, ᱯᱚᱥᱪᱤᱢ ᱵᱚᱝᱜᱚ ᱥᱚᱨᱠᱟᱨᱟᱜ ᱱᱚᱜᱼᱚᱭ ᱛᱚᱨᱟ ᱱᱚᱣᱟ ᱥᱴᱚᱞ᱾ ᱟᱹᱫᱤᱵᱟᱹᱥᱤ ᱩᱱᱱᱚᱭᱚᱱ ᱯᱚᱨᱤᱥᱚᱫ ᱨᱮᱱ ᱮᱠᱡᱚᱱ ᱥᱚᱨᱠᱟᱨ ᱠᱚᱨᱱᱚᱫᱷᱟᱨ, উনি একটা শিব শঙ্কর সরেন, ওনাকে আমরা বরণ করে নেব এই শুভ অনুষ্ঠানে। অম্বিকা টুডু বরণ করছে। আজকে এই শুভ উদ্বোধন অনুষ্ঠানে আমরা লেখককে পেয়েছি, আমাদের সোনাই কিস্কু মহাশয়কে। আমি তার এই বই উদ্বোধনের আগে দু এক কথা তার মুখ থেকে জানবো। ᱥᱟᱹᱨᱤ ᱫᱷᱚᱨᱚᱢ ᱵᱤᱱᱛᱤ ᱤᱛᱤᱠᱟᱛᱷᱟ ᱠᱤᱝᱵᱟ ᱥᱟᱹᱨᱤ ᱫᱷᱚᱨᱚᱢ স্ক্রিপচার অফ সান্তাল রেস, ᱡᱚᱢᱥᱤᱢ ᱵᱤᱱᱛᱤ᱾ হ্যাঁ, সকলকে আমার প্রণাম, জোহার, নমস্কার। আমাদের সাঁওতাল জাতির একটা কৃষ্টি কালচার আছে, এর একটা ব্যবস্থাপনার মধ্যে আছে। প্রাচীনতম ভাষা এখানে, আদিমতম ভাষা ইন্ডিজেনাসনেস এর মধ্যে ধরা আছে। এখানে ভারতবর্ষের তথা পৃথিবীর জাতীয় সম্পদ আছে। সেই সাঁওতাল জাতির ধর্মগ্রন্থের নাম হচ্ছে জমসিম বিন্তি। এই ধর্মের নাম হচ্ছে সারি ধরম। এই সারি ধরমের ব্যবস্থাপনায় যারা রয়েছেন, এখানে জমসিম বিন্তির সেই আপনার যে ধর্মগ্রন্থ রয়েছে, তাকে কেন্দ্র করে জমসিম বিন্তি ওরিয়েন্টেড সমাজ ব্যবস্থা, মাঝি ব্যবস্থা আজকে বিশ্ব দরবারে ভারতবর্ষের এই জনজাতিদের মাধ্যমে রয়েছে। আমি সামান্যতম একজন সৈনিক হিসেবে কিছু লেখালেখি করি। আমি সাঁওতালি সাহিত্যকে, যেহেতু অষ্টম তপশিলি ল্যাঙ্গুয়েজ, এগুলো লেখার চেষ্টা করেছি আমার যতটুকু ক্ষমতা রয়েছে। আমি এই জমসিম বিন্তিকে বিভিন্ন আঙ্গিকে এখানে জনসাধারণের সামনে, এখানে সমস্ত লোকেদের জানার জন্যে আমি এটাকে বাংলায় অনুবাদ করেছি। আমি সাঁওতালি সাহিত্যের জন্যে সাঁওতালি ধর্মগ্রন্থ জমসিম বিন্তি আমি কাব্য আকারে লিখেছি এবং আমি এই বাংলা সাহিত্যের বিভিন্ন ভাষাভাষী পণ্ডিত প্রবর মানুষকে জানানোর জন্য আমাদের ব্যবস্থা কী আছে এটাকে ব্যক্ত করার জন্য আমি সাঁওতাল জাতির ধর্মগ্রন্থ, সারি ধরম ধর্মগ্রন্থ জমসিম বিন্তি ইতিকথা গত বছর এই সাঁওতালি একাডেমি পশ্চিমবঙ্গ সরকার এখান থেকে আমি রিলিজ করেছিলাম। আজকে আমি এইটাকে ইংরেজিতে করেছি বিশ্ব দরবারে এই আগে আনার জন্যে। আমি আজকে আমার এখানে আমার মাননীয় মন্ত্রী ম্যাডাম বিভা হাঁসদাকে পেয়েছি। এখানে পেয়েছি আমাদের এখানকার সচিব ম্যাডাম, আমাদের সব ব্যাপারে এই সাহিত্যটাকে এগিয়ে নিয়ে যাওয়ার ব্যবস্থা করে এবং আমরা ডাক্তারবাবুকে পেয়েছি শিবশঙ্কর। আর আমি এই নিয়ে আজকে খুব কৃতার্থ, ওনারা এখানে এসেছেন। আমার এই নমস্কার। লেখককে অনেক অনেক ধন্যবাদ। তো আমাদের এই বইমেলার আজকে 23শে জানুয়ারি আমরা বই উদ্বোধন করব। উদ্বোধন করবেন মাননীয় মন্ত্রী বীরবাহা হাঁসদা। আমি তাকে উদ্বোধন করার জন্য অনুরোধ জানাচ্ছি। এই উদ্বোধন অনুষ্ঠানে আমরা মন্ত্রী বীরবাহা হাঁসদা ম্যাডামকে পেয়েছি, তার কাছ থেকে কিছু কথা আমরা শুনে নেব। সবার প্রথমে তো অসংখ্য ধন্যবাদ জানাই লেখক সোমাই কিস্কু মহাশয়কে, যে এত সুন্দর একটা উপহার, যেটা আদিবাসী সমাজের সারি ধরমের ব্যাপারে সমস্ত মানুষ যাতে জানতে পারে, তার জন্য যে উনি লিখেছেন, অসংখ্য ধন্যবাদ জানাই। এবং উপস্থিত আমাদের এখানে সমস্ত অতিথিদেরকে যথাযোগ্য স্থানে সম্মান জানাবো। ᱢᱟᱨᱟᱝ ᱠᱚᱫᱚ ᱡᱚᱦᱟᱨ, ᱠᱟᱹᱴᱤᱡ ᱠᱚᱫᱚ ᱫᱩᱞᱟᱹᱲ᱾ ᱡᱷᱚᱛᱚ ᱦᱚᱲ ᱴᱷᱮᱱ ᱢᱤᱫᱴᱮᱱ ᱜᱮ ᱟᱨᱫᱟᱥ ᱛᱮᱦᱮᱧ ᱞᱮᱠᱟ ᱫᱤᱱ ᱨᱮ, ᱠᱟᱨᱚᱱ ᱵᱳᱭ ᱢᱮᱞᱟ ᱱᱚᱝᱠᱟᱱ ᱡᱟᱭᱜᱟ ᱨᱮ ᱦᱮᱡ ᱠᱟᱛᱮ ᱢᱤᱫᱴᱮᱱ ᱡᱤᱱᱤᱥ ᱧᱮᱞᱚᱜᱼᱟ ᱡᱮ ᱫᱤᱠᱩ ᱠᱚ ᱵᱳᱭ ᱢᱮᱞᱟ ᱥᱴᱚᱞ ᱠᱚᱠᱚ ᱫᱟᱬᱟᱱ ᱛᱟᱵᱚᱱᱟ, ᱢᱮᱱᱠᱷᱟᱱ ᱟᱵᱚ ᱟᱹᱫᱤᱵᱟᱹᱥᱤ ᱠᱚ, ᱥᱟᱱᱛᱟᱲ ᱠᱚ ᱚᱠᱟ ᱨᱮᱪᱚ ᱠᱟᱹᱴᱤᱡ ᱱᱤᱛ ᱦᱚᱸᱵᱚᱱ ᱛᱟᱭᱚᱢ ᱟᱠᱟᱱᱟ᱾ ᱛᱚ ᱡᱷᱚᱛᱚ ᱦᱚᱲ ᱴᱷᱮᱱ ᱟᱨᱫᱟᱥ ᱛᱟᱦᱮᱱ ᱠᱟᱱᱟ ᱤᱧ ᱯᱟᱦᱴᱟ ᱠᱷᱚᱱ ᱡᱮ ᱜᱤᱫᱽᱨᱟᱹ ᱠᱚ ᱵᱮᱥᱤ ᱯᱟᱲᱦᱟᱣ ᱥᱮᱫ ᱵᱚᱱ ᱤᱫᱤ ᱠᱚᱢᱟ, ᱵᱳᱭ ᱠᱚᱠᱚ ᱯᱟᱲᱦᱟᱜ ᱛᱟᱵᱚᱱ ᱢᱟ᱾ ᱛᱮᱦᱮᱧ ᱡᱮᱢᱚᱱ ᱠᱳᱞᱠᱟᱛᱟ ᱵᱳᱭ ᱢᱮᱞᱟ ᱱᱚᱰᱮ ᱦᱩᱭᱩᱜ ᱠᱟᱱᱟ, ᱚᱱᱠᱟᱜᱮ ᱟᱹᱫᱤᱵᱟᱹᱥᱤ ᱟᱞᱮ ᱥᱟᱱᱛᱟᱞᱤ ᱮᱠᱟᱰᱮᱢᱤ ᱠᱷᱚᱱ ᱦᱚᱸ ᱢᱤᱫᱴᱮᱱ, ᱢᱟᱱᱮ ᱥᱟᱱᱛᱟᱲᱟᱜ ᱵᱳᱭ ᱢᱮᱞᱟ ᱞᱟᱦᱟ ᱥᱮᱨᱢᱟ ᱦᱚᱸ ᱦᱩᱭ ᱞᱮᱱᱟ, ᱱᱤᱭᱟᱹ ᱥᱮᱨᱢᱟ ᱦᱚᱸ ᱦᱩᱭᱩᱜᱼᱟ᱾ ᱛᱚ ᱢᱤᱫᱴᱮᱱ ᱜᱮ ᱫᱩᱠ ᱡᱮ ᱟᱵᱚ ᱫᱚ ᱯᱟᱲᱦᱟᱣ ᱥᱮᱫ ᱫᱚ ᱚᱠᱟ ᱨᱮᱪᱚ ᱱᱤᱛ ᱦᱚᱸ ᱛᱟᱭᱚᱢ ᱨᱮ ᱢᱮᱱᱟᱜ ᱵᱚᱱ ᱜᱮᱭᱟ᱾ ᱚᱱᱟ ᱯᱟᱲᱦᱟᱣ ᱥᱮᱫ ᱡᱟᱛᱮ ᱟᱨᱦᱚᱸ ᱵᱚᱱ ᱞᱟᱦᱟ ᱦᱤᱡᱩᱜ ᱢᱟ, ᱠᱟᱨᱚᱱ ᱟᱵᱚᱨᱮᱱ ᱡᱟᱦᱟᱸᱭ ᱨᱟᱭᱴᱟᱨ ᱠᱚ ᱵᱮᱥ ᱵᱮᱥ ᱠᱚ ᱚᱞᱮᱫ ᱛᱟᱵᱚᱱᱟ, ᱩᱱᱠᱩᱣᱟᱜ ᱚᱞ ᱠᱚ ᱡᱩᱫᱤ ᱵᱟᱝ ᱵᱚᱱ ᱯᱟᱲᱦᱟᱣᱟ, ᱟᱵᱚ ᱡᱩᱫᱤ ᱵᱟᱝᱵᱚᱱ ᱯᱟᱲᱦᱟᱣᱟ, ᱟᱵᱚ ᱡᱩᱫᱤ ᱦᱚᱲ ᱴᱷᱮᱱ ᱵᱟᱵᱚᱱ ᱯᱟᱥᱱᱟᱣᱟ, ᱛᱟᱦᱚᱞᱮ ᱟᱵᱚᱣᱟᱜ ᱠᱟᱛᱷᱟ ᱠᱚ, ᱟᱵᱚᱣᱟᱜ ᱟᱹᱨᱤᱪᱟᱹᱞᱤ ᱥᱮ ᱟᱵᱚᱣᱟᱜ ᱞᱟᱭᱼᱞᱟᱠᱪᱟᱨ ᱚᱠᱟᱨᱮ ᱦᱚᱲ ᱵᱟᱠᱚ ᱵᱟᱲᱟᱭ ᱫᱟᱲᱮᱭᱟᱜᱼᱟ᱾ ᱚᱱᱟᱛᱮ ᱡᱷᱚᱛᱚ ᱦᱚᱲ ᱴᱷᱮᱱ ᱟᱨᱫᱟᱥ, ᱟᱨ ᱱᱤᱭᱟᱹ ᱵᱳᱭ ᱫᱚ ᱯᱟᱲᱦᱟᱣ ᱛᱟᱵᱚᱱ ᱯᱮ ᱡᱷᱚᱛᱚ ᱦᱚᱲ ᱜᱮ, ᱡᱷᱚᱛᱚ ᱦᱚᱲ ᱴᱷᱮᱱ ᱟᱨᱫᱟᱥ ᱛᱟᱦᱮᱱᱟ᱾ ᱪᱮᱫᱟᱜ ᱥᱮ ᱥᱟᱹᱨᱤ ᱫᱷᱚᱨᱚᱢ ᱡᱟᱦᱟᱸ ᱟᱵᱚ ᱥᱟᱱᱛᱟᱲ ᱜᱚᱨᱚᱵᱽ ᱠᱟᱛᱮ ᱵᱚᱱ ᱞᱟᱹᱭᱟ, ᱟᱵᱚᱣᱟᱜ ᱫᱷᱚᱨᱚᱢ ᱫᱚ ᱥᱟᱹᱨᱤ ᱫᱷᱚᱨᱚᱢ ᱠᱟᱱᱟ, ᱫᱷᱚᱨᱚᱢ ᱵᱟᱨᱮᱛᱮ ᱵᱟᱲᱟᱭ ᱞᱮᱠᱟᱱ ᱢᱤᱫᱴᱮᱱ ᱠᱤᱛᱟᱹᱵ ᱠᱟᱱᱟ᱾ ᱛᱚ ᱟᱭᱢᱟ ᱟᱨ ᱢᱤᱫ ᱫᱷᱟᱣ ᱥᱟᱨᱦᱟᱣ ᱤᱧ ᱪᱟᱞ ᱟᱹᱠᱤᱱ ᱠᱟᱱᱟ, ᱥᱚᱢᱟᱭ ᱠᱤᱥᱠᱩ, ᱢᱟᱱᱚᱛᱟᱱ ᱥᱚᱢᱟᱭ ᱠᱤᱥᱠᱩ ᱢᱚᱦᱟᱥᱚᱭ, ᱡᱮ ᱱᱤᱱᱟᱹᱜ ᱪᱮᱦᱨᱟ ᱢᱤᱫᱴᱮᱱ ᱡᱷᱚᱛᱚ ᱦᱚᱲ ᱥᱟᱢᱟᱝ ᱨᱮ ᱩᱪᱷᱟᱹᱱ ᱞᱟᱹᱜᱤᱫ᱾ ᱟᱭᱢᱟ ᱥᱟᱨᱦᱟᱣ ᱥᱟᱱᱟᱢ᱾ ᱛᱮᱦᱮᱧ ᱟᱹᱰᱤ ᱜᱚᱨᱚᱵᱽ ᱟᱨ ᱨᱟᱹᱥᱠᱟᱹ ᱨᱮᱭᱟᱜ ᱫᱤᱱ᱾ ᱥᱟᱹᱨᱤ ᱫᱷᱚᱨᱚᱢ ᱨᱮᱱᱟᱜ ᱤᱝᱞᱤᱥ ᱵᱷᱟᱨᱥᱟᱱ, ᱥᱟᱹᱨᱤ ᱫᱷᱚᱨᱚᱢ ᱥᱠᱨᱤᱯᱪᱟᱨ ᱚᱯᱷ ᱥᱟᱱᱛᱟᱞ ᱨᱮᱥ, ᱡᱚᱢᱥᱤᱢ ᱵᱤᱱᱛᱤ ᱩᱰᱷᱟᱹᱣ ᱦᱩᱭᱮᱱᱟ᱾ ᱵᱟᱲᱟᱭ ᱜᱮᱭᱟᱵᱚᱱ, ᱟᱵᱚ ᱵᱷᱟᱨᱚᱛ ᱫᱤᱥᱚᱢ ᱨᱮ ᱱᱤᱛᱦᱚᱸ ᱟᱵᱚᱣᱟᱜ ᱡᱟᱦᱟᱸ ᱫᱷᱚᱨᱚᱢ, ᱥᱟᱱᱛᱟᱲ ᱠᱚᱣᱟᱜ ᱥᱟᱹᱨᱤ ᱫᱷᱚᱨᱚᱢ ᱦᱚᱠ ᱦᱤᱛ ᱨᱮ ᱴᱷᱟᱶ ᱟᱹᱣᱨᱤ ᱧᱟᱢᱟᱭ ᱥᱮ ᱡᱚᱱᱚᱜᱚᱱᱚᱱᱟ ᱞᱮᱠᱷᱟ ᱨᱮ ᱵᱟᱭ ᱧᱟᱢᱟ, ᱟᱹᱣᱨᱤ ᱧᱟᱢᱟᱭ᱾ ᱛᱚ ᱱᱚᱜᱼᱚ ᱱᱚᱝᱠᱟᱱᱟᱜ ᱚᱠᱛᱚ ᱨᱮ ᱱᱚᱝᱠᱟᱱ ᱵᱳᱭ ᱨᱮᱱᱟᱜ ᱪᱮᱫᱟᱜ ᱞᱟᱹᱠᱛᱤ ᱢᱮᱱᱟᱜᱼᱟ? ᱫᱷᱟᱹᱨᱛᱤ ᱡᱟᱠᱟᱛ ᱡᱟᱦᱟᱸ ᱨᱤᱱ ᱦᱚᱲ ᱥᱟᱱᱛᱟᱲ ᱵᱟᱠᱚ ᱵᱟᱲᱟᱭᱟ, ᱵᱟᱝᱞᱟ ᱵᱟᱠᱚ ᱵᱟᱲᱟᱭᱟ, ᱩᱱᱠᱩ ᱦᱚᱲ ᱵᱟᱲᱟᱭ ᱦᱚᱪᱚ ᱞᱟᱜᱟᱫ ᱜᱮ ᱥᱟᱱᱛᱟᱲ ᱡᱟᱹᱛᱤᱭᱟᱜ ᱡᱮ ᱱᱩᱱᱟᱹᱜ ᱢᱤᱫᱴᱟᱝ ᱫᱷᱚᱨᱚᱢ, ᱱᱩᱱᱟᱹᱜ ᱢᱟᱹᱱᱟᱱ ᱫᱷᱚᱨᱚᱢ, ᱥᱟᱹᱨᱤ ᱫᱷᱚᱨᱚᱢ ᱢᱮᱱᱟᱜᱼᱟ, ᱱᱚᱣᱟ ᱵᱟᱲᱟᱭ ᱞᱟᱜᱟᱫ ᱥᱚᱢᱟᱭ ᱠᱤᱥᱠᱩ ᱜᱚᱢᱠᱮ ᱡᱟᱦᱟᱸᱭ ᱠᱟᱹᱢᱤ ᱠᱟᱫᱟ, ᱱᱚᱣᱟ ᱫᱚ ᱥᱟᱨᱦᱟᱣ ᱛᱮᱫᱚ ᱥᱩᱫᱷᱩ ᱵᱟᱹᱧ ᱦᱩᱰᱤᱧᱮᱭᱟ, ᱟᱹᱰᱤ ᱥᱮᱬᱟᱭ ᱠᱟᱹᱢᱤ ᱠᱟᱫᱟ᱾ ᱫᱷᱟᱹᱨᱛᱤ ᱡᱟᱠᱟᱛ ᱦᱚᱲ ᱠᱚ ᱵᱟᱲᱟᱭᱟ ᱡᱮ ᱥᱟᱹᱨᱤ ᱫᱷᱚᱨᱚᱢ ᱫᱚ ᱪᱮᱫ ᱠᱟᱱᱟ᱾ ᱟᱨ ᱟᱵᱚ ᱵᱚᱱ ᱵᱟᱲᱟᱭ ᱟᱠᱟᱫ ᱜᱮᱭᱟ ᱯᱟᱞᱮ, ᱱᱤᱭᱟᱹ ᱡᱟᱦᱟᱸ ᱚᱠᱛᱚ ᱨᱮ ᱢᱮᱱᱟᱜ ᱵᱚᱱᱟ, ᱵᱷᱟᱨᱚᱛ ᱫᱤᱥᱚᱢ ᱨᱮ ᱱᱤᱛᱚᱜ ᱢᱤᱫᱴᱟᱝ ᱫᱷᱚᱨᱚᱢ ᱨᱤᱱ ᱦᱚᱲ ᱡᱟᱦᱟᱸ ᱫᱷᱚᱨᱚᱢ ᱟᱛᱮᱫ ᱢᱤᱫᱴᱟᱝ ᱡᱟᱭᱜᱟ ᱨᱮᱠᱚ ᱞᱟᱹᱲᱦᱟᱹᱭᱚᱜ ᱠᱟᱱᱟ, ᱚᱱᱟ ᱡᱟᱭᱜᱟ ᱨᱮ ᱟᱵᱚᱣᱟᱜ ᱫᱷᱚᱨᱚᱢ, ᱥᱟᱹᱨᱤ ᱫᱷᱚᱨᱚᱢ ᱴᱷᱟᱶ ᱮ ᱧᱟᱢ ᱢᱟ ᱟᱨ ᱱᱚᱣᱟ ᱞᱟᱜᱟᱫ ᱟᱵᱚ ᱵᱚᱱ ᱪᱟᱨᱪᱟᱭ ᱢᱟ, ᱜᱚᱨᱚᱵᱽ ᱵᱚᱱ ᱟᱹᱭᱠᱟᱹᱣ ᱢᱟ, ᱱᱤᱭᱟᱹ ᱜᱮ ᱞᱟᱹᱭ᱾ ᱟᱨ ᱥᱟᱨᱦᱟᱣ ᱤᱧ ᱪᱟᱞᱟᱭᱟ ᱥᱟᱹᱨᱤ ᱫᱷᱚᱨᱚᱢ ᱨᱤᱱᱤᱡ ᱟᱵᱚᱭᱤᱡ ᱜᱩᱨᱩ ᱵᱟᱵᱟ ᱥᱚᱢᱟᱭ ᱠᱤᱥᱠᱩ, ᱱᱤᱝᱠᱟᱹ ᱜᱮ ᱚᱞ ᱤᱫᱤ ᱢᱟᱭ ᱟᱨ ᱟᱵᱚᱣᱟᱜ ᱫᱷᱚᱨᱚᱢ ᱢᱟᱲᱟᱝ ᱤᱫᱤ ᱞᱟᱜᱟᱫ ᱠᱟᱹᱢᱤ ᱠᱩᱨᱩᱢᱩᱴᱩᱭ ᱢᱟᱭ, ᱱᱤᱭᱟᱹ ᱜᱮ ᱟᱥ ᱛᱟᱦᱮᱸᱭᱮᱱᱟ᱾ ᱡᱚᱦᱟᱨ᱾ ᱦᱮᱸ, ᱤᱧ ᱫᱚ ᱰᱟᱠᱛᱟᱨ ᱥᱤᱵ ᱥᱚᱝᱠᱚᱨ ᱥᱚᱨᱮᱱ, ᱯᱚᱥᱪᱤᱢ ᱵᱚᱝᱜᱚ ᱟᱹᱫᱤᱵᱟᱹᱥᱤ ᱩᱱᱱᱚᱭᱚᱱ ᱟᱨ ᱥᱟᱝᱥᱠᱨᱤᱛᱤᱠ ᱯᱚᱨᱤᱥᱚᱫᱽ ᱨᱤᱱᱤᱡ ᱢᱤᱫᱴᱟᱝ ᱥᱚᱦᱮᱫ ᱠᱟᱹᱱᱟᱹᱧ᱾ ᱟᱵᱚ ᱯᱚᱥᱪᱤᱢ ᱵᱚᱝᱜᱚ ᱥᱟᱱᱛᱟᱞᱤ ᱮᱠᱟᱰᱮᱢᱤ ᱱᱚᱰᱮ ᱱᱚᱣᱟ ᱥᱴᱚᱞ ᱨᱮ ᱱᱩᱠᱤᱱ ᱵᱟᱨᱭᱟ ᱧᱟᱢ ᱦᱩᱭ ᱠᱟᱱᱟ᱾ ᱟᱨ ᱱᱩᱠᱤᱱ ᱨᱩᱥᱤᱠᱟ ᱦᱚᱲ ᱟᱨᱠᱤ, ᱵᱟᱱᱟ ᱦᱚᱲ ᱜᱮ ᱟᱹᱰᱤ ᱜᱟᱱ ᱠᱤᱱ ᱨᱩᱥᱤᱠᱟ᱾ ᱟᱨ ᱵᱳᱭ ᱠᱚᱠᱤᱱ ᱦᱟᱛᱟᱣ ᱠᱟᱫᱟ, ᱦᱟᱯᱮ ᱵᱚᱱ ᱧᱮᱞ ᱞᱮᱜᱮ ᱪᱮᱫ ᱪᱮᱫ᱾ ᱠᱤᱨᱤᱧ ᱦᱟᱛᱟᱣ ᱠᱟᱫᱟ ᱱᱚᱜᱼᱚᱭ ᱡᱟᱦᱮᱨ ᱵᱚᱸᱜᱟ ᱥᱟᱱᱛᱟᱲ ᱠᱚ, ᱱᱚᱣᱟ ᱫᱚ ᱨᱟᱢᱮᱥᱣᱚᱨ ᱢᱩᱨᱢᱩ, ᱟᱪᱪᱷᱟ᱾ ᱥᱟᱱᱛᱟᱲᱟᱜ᱾ ᱟᱪᱪᱷᱟ᱾ ᱟᱨ ᱢᱤᱫᱴᱟᱝ ᱫᱚ ᱦᱩᱭᱩᱜ ᱠᱟᱱᱟ ᱱᱚᱜᱼᱚᱭ ᱯᱟᱹᱨᱥᱤ, ᱱᱚᱣᱟ ᱱᱚᱣᱟᱴᱟᱜ᱾ ᱟᱪᱪᱷᱟ, ᱯᱟᱱᱟᱨᱥᱤ᱾ ᱦᱮᱸ, ᱟᱨ ᱱᱚᱣᱟ ᱫᱚ ᱥᱟᱱᱛᱟᱞ ᱦᱩᱞ ᱨᱮᱭᱟᱜ ᱱᱟᱜᱟᱢ, ᱱᱟᱜᱟᱢ᱾ ᱱᱟᱜᱟᱢ ᱠᱟᱱᱟ᱾ ᱟᱪᱪᱷᱟ᱾ ᱤᱧ ᱫᱚ ᱟᱭᱢᱟ ᱜᱤᱧ ᱵᱟᱪᱷᱟᱣ ᱠᱟᱣᱱᱟ, ᱥᱟᱹᱨᱤ ᱫᱷᱚᱨᱚᱢ ᱥᱮᱨᱣᱟ, ᱟᱪᱪᱷᱟ᱾ ᱪᱷᱟᱹᱴᱭᱟᱹᱨ ᱟᱨ ᱥᱟᱹᱜᱩᱱ ᱵᱟᱯᱞᱟ ᱨᱮᱱᱟᱜ᱾ ᱟᱪᱪᱷᱟ, ᱟᱪᱪᱷᱟ, ᱚᱱᱟ ᱫᱚ ᱞᱟᱹᱠᱛᱤ, ᱦᱮᱸ, ᱞᱟᱹᱠᱛᱤ ᱠᱟᱱ ᱜᱮᱭᱟ᱾ ᱱᱚᱜᱼᱚᱭ ᱛᱚᱨᱟ᱾ ᱥᱟᱹᱨᱤ ᱫᱷᱚᱨᱚᱢ ᱜᱩᱨᱩ ᱵᱟᱵᱟ ᱥᱚᱢᱟᱭ ᱠᱤᱥᱠᱩᱣᱟᱜ ᱚᱞ ᱠᱟᱱᱟ᱾ ᱦᱳᱭ, ᱟᱪᱪᱷᱟ᱾ ᱟᱨ ᱱᱚᱣᱟ ᱫᱚ ᱜᱤᱫᱽᱨᱟᱹ ᱠᱚᱣᱟᱜ ᱡᱤᱠᱮ ᱨᱮᱱᱟᱜ ᱯᱨᱚᱥᱱᱚ᱾ ᱡᱮᱱᱟᱨᱮᱞ ᱱᱚᱞᱮᱡᱽ ᱟᱨᱠᱤ, ᱵᱟᱲᱟᱭ ᱛᱮᱱᱟᱜ ᱜᱤᱫᱽᱨᱟᱹ ᱠᱚᱣᱟᱜ ᱟᱨᱠᱤ ᱥᱮᱬᱟ᱾ ᱟᱨ ᱱᱚᱣᱟ ᱫᱚ ᱢᱩᱨᱩᱫ ᱵᱟᱦᱟ ᱠᱟᱹᱯᱤ, ᱱᱚᱣᱟ ᱦᱚᱸ ᱥᱚᱢᱟᱭ ᱠᱤᱥᱠᱩᱣᱟᱜ ᱜᱤᱧ ᱠᱩᱥᱤ ᱠᱟᱜᱼᱟ᱾ ᱦᱮᱸ, ᱵᱷᱟᱜᱮ ᱜᱮᱭᱟ᱾ ᱟᱨ ᱱᱚᱜᱼᱚ ᱱᱚᱣᱟ ᱫᱚ ᱦᱩᱭᱩᱜ ᱠᱟᱱᱟ ᱚᱱᱚᱬᱦᱮ ᱯᱩᱛᱷᱤ᱾ ᱱᱚᱣᱟ ᱫᱚ᱾ ᱟᱪᱪᱷᱟ, ᱟᱪᱪᱷᱟ᱾ ᱠᱩᱠᱢᱩ ᱚᱱᱚᱬᱦᱮ ᱢᱟᱞᱟ᱾ ᱟᱪᱪᱷᱟ, ᱱᱚᱣᱟ ᱫᱚ ᱟᱵᱚ ᱢᱤᱫᱴᱟᱝ ᱴᱤᱪᱟᱨᱮ ᱚᱞ ᱟᱠᱟᱫᱟ, ᱯᱟᱯᱤᱭᱟ ᱢᱟᱱᱰᱤ᱾ ᱟᱪᱪᱷᱟ, ᱟᱪᱪᱷᱟ᱾ ᱚᱫᱽᱫᱷᱟᱯᱤᱠᱟ ᱯᱟᱯᱤᱭᱟ ᱢᱟᱱᱰᱤᱭᱟᱜ ᱚᱞ ᱠᱟᱱᱟ᱾ ᱥᱟᱨᱦᱟᱣ ᱜᱮ᱾ ᱟᱨ ᱦᱚᱭᱛᱚ ᱱᱩᱠᱤᱱ ᱫᱚ ᱵᱟᱱᱟ ᱦᱚᱲ ᱜᱮ ᱤᱭᱩᱴᱤᱭᱩᱵ ᱨᱮᱯᱮ ᱧᱮᱞ ᱠᱟᱜ ᱠᱤᱱ ᱛᱟᱵᱚᱱᱟ ᱟᱨᱠᱤ᱾ ᱟᱨ ᱱᱚᱣᱟ ᱫᱷᱟᱨᱮ ᱨᱮ ᱦᱳᱭ, ᱤᱧᱟᱹᱜ ᱫᱚ ᱱᱤᱭᱚᱛᱤ ᱦᱟᱸᱥᱫᱟ ᱚᱯᱷᱤᱥᱤᱭᱟᱞ ᱠᱟᱱ ᱛᱤᱧᱟ ᱤᱭᱩᱴᱤᱭᱩᱵ ᱪᱮᱱᱮᱞ᱾ ᱟᱪᱪᱷᱟ᱾ ᱡᱟᱦᱟᱸᱭ ᱠᱚ ᱵᱟᱯᱮ ᱧᱮᱞ ᱠᱟᱫᱟ, ᱧᱮᱞ ᱛᱟᱵᱚᱱ ᱯᱮ, ᱟᱨ ᱡᱟᱦᱟᱸᱭ ᱯᱮ ᱧᱮᱞ ᱮᱫᱟ, ᱩᱱᱠᱩ ᱦᱚᱸ ᱧᱮᱞ ᱤᱫᱤ ᱛᱟᱵᱚᱱ ᱯᱮ᱾ ᱟᱨ ᱱᱩᱭᱟᱜ ᱧᱩᱛᱩᱢ ᱠᱟᱹᱴᱤᱡ ᱞᱟᱹᱭ ᱢᱮ᱾ ᱟᱨ ᱤᱧᱟᱹᱜ ᱧᱩᱛᱩᱢ ᱫᱚ ᱡᱟᱱᱚᱠᱤ ᱵᱟᱞᱟ ᱦᱮᱢᱵᱨᱚᱢ᱾ ᱱᱩᱭ ᱦᱚᱸᱯᱮ ᱧᱮᱞ ᱠᱟᱫᱮ ᱜᱮᱭᱟ ᱤᱭᱩᱴᱤᱭᱩᱵ ᱨᱮ᱾ ᱟᱨ ᱱᱤᱭᱚᱛᱤ ᱦᱟᱸᱥᱫᱟ ᱚᱯᱷᱤᱥᱤᱭᱟᱞ ᱨᱮ᱾ ᱦᱳᱭ, ᱩᱱᱤᱭᱟᱜ ᱨᱮᱦᱚᱸ ᱟᱨ ᱥᱟᱶᱛᱟ ᱥᱟᱸᱜᱷᱟᱨ᱾ ᱥᱟᱶᱛᱟ ᱥᱟᱸᱜᱷᱟᱨ ᱨᱮᱱᱟᱜ ᱨᱮᱦᱚᱸ᱾ ᱥᱟᱶᱛᱟ ᱥᱟᱸᱜᱷᱟᱨ ᱪᱮᱱᱮᱞ ᱢᱤᱫᱴᱟᱝ᱾ ᱜᱨᱩᱯ ᱢᱮᱱᱟᱜ ᱛᱟᱞᱮᱭᱟ᱾ ᱜᱨᱩᱯ ᱢᱤᱫᱴᱟᱝ ᱪᱮᱱᱮᱞ ᱢᱮᱱᱟᱜ ᱟᱠᱟᱫ ᱛᱟᱞᱮᱭᱟ, ᱧᱮᱞ ᱛᱟᱵᱚᱱᱟᱯᱮ᱾ ᱦᱳᱭ᱾ ᱚᱱᱟ ᱨᱮᱦᱚᱸ᱾ ᱦᱳᱭ᱾ ᱟᱨ ᱱᱩᱭᱟᱜ ᱦᱚᱸ ᱪᱮᱱᱮᱞ ᱢᱮᱱᱟᱜ ᱟᱠᱟᱫ ᱛᱟᱭᱟ᱾ ᱟᱨ ᱡᱟᱦᱟᱸᱭᱮ ᱩᱫᱩᱜ ᱮᱫ ᱵᱚᱱᱟ, ᱩᱱᱤᱭᱟᱜ ᱛᱚ ᱢᱮᱱᱟᱜ ᱟᱠᱟᱫ ᱜᱮᱛᱟᱭᱟ᱾ ᱟᱪᱪᱷᱟ, ᱥᱟᱨᱦᱟᱣ ᱜᱮ᱾ ᱱᱚᱰᱮ ᱠᱩᱞᱤ ᱦᱩᱭᱩᱜ ᱠᱟᱱᱟ, ᱱᱚᱜᱼᱚᱭ ᱟᱹᱵᱤᱱ ᱱᱚᱣᱟ ᱮᱱᱛᱮᱫ ᱱᱚᱜᱼᱚᱭ ᱵᱳᱭ ᱢᱮᱞᱟ ᱵᱚᱱ ᱦᱮᱡ ᱠᱟᱱᱟ ᱟᱨᱠᱤ᱾ ᱱᱚᱰᱮ ᱦᱮᱡ ᱠᱟᱛᱮ ᱪᱮᱫ ᱞᱮᱠᱟ ᱵᱤᱱ ᱵᱩᱡᱷᱟᱹᱣ ᱮᱫᱟ? ᱱᱚᱜᱼᱚᱭ ᱵᱤᱱ ᱧᱮᱞ ᱵᱟᱲᱟ ᱠᱮᱫᱟ, ᱪᱮᱫ ᱞᱮᱠᱟ ᱵᱤᱱ ᱵᱩᱡᱽ ᱮᱫᱟ? ᱥᱮ ᱦᱚᱲ ᱠᱚ ᱛᱤᱱᱟᱹᱜ ᱵᱤᱱ ᱧᱮᱞᱮᱫ ᱠᱚᱣᱟ? ᱟᱹᱰᱤ ᱱᱟᱯᱟᱭ ᱞᱤᱧ ᱵᱩᱡᱽ ᱮᱫᱟ᱾ ᱟᱨ ᱡᱚᱛᱚ ᱨᱚᱠᱚᱢᱟᱜ ᱯᱩᱛᱷᱤ ᱱᱚᱰᱮ ᱡᱚᱛᱚ ᱨᱚᱠᱚᱢᱟᱜ ᱯᱩᱛᱷᱤ, ᱟᱨ ᱱᱚᱣᱟ ᱫᱚ ᱱᱤᱛᱚᱜ ᱟᱵᱚ ᱥᱟᱱᱛᱟᱲᱟᱜ ᱥᱴᱚᱞ ᱠᱟᱱᱟ, ᱠᱤᱱᱛᱩ ᱱᱚᱣᱟ ᱡᱟᱦᱟᱸ ᱮᱨᱤᱭᱟ ᱨᱮ ᱦᱩᱭ ᱠᱟᱱᱟ, ᱚᱱᱟ ᱛᱟᱲᱟᱢ ᱛᱮᱦᱚᱸ ᱧᱮᱞ ᱛᱮᱦᱚᱸ ᱵᱟᱢ ᱢᱩᱪᱟᱹᱫ ᱫᱟᱲᱮᱭᱟᱜᱼᱟ᱾ ᱟᱨ ᱦᱚᱲ ᱦᱚᱸᱠᱚ ᱦᱮᱡ ᱟᱠᱟᱱᱟ ᱚᱱᱠᱟ ᱜᱮ, ᱛᱮᱦᱮᱧ ᱫᱚ ᱥᱮᱥ ᱨᱚᱵᱤᱵᱟᱨ ᱠᱟᱱᱟ᱾ ᱦᱳᱭ, ᱦᱳᱭ᱾ ᱢᱟᱱᱮ ᱡᱟᱦᱟᱸ ᱡᱟᱦᱟᱸ ᱵᱳᱭᱮᱢ ᱫᱚᱨᱠᱟᱨᱟ, ᱱᱚᱣᱟ ᱢᱮᱞᱟ ᱨᱮᱢ ᱦᱮᱡ ᱞᱮᱱᱠᱷᱟᱱ ᱥᱟᱱᱟᱢ ᱨᱚᱠᱚᱢᱟᱜ ᱵᱳᱭ ᱜᱮᱢ ᱧᱟᱢᱟ᱾ ᱢᱟᱱᱮ ᱥᱳᱢᱵᱟᱨ ᱠᱷᱚᱱᱟᱜ ᱫᱚ ᱚᱯᱷᱤᱥ ᱠᱚ, ᱥᱠᱩᱞ ᱠᱚ, ᱠᱚᱞᱮᱡᱽ ᱠᱚ ᱡᱷᱚᱛᱚ ᱢᱟᱱᱮ ᱮᱦᱚᱵᱚᱜ ᱠᱟᱱᱟ᱾ ᱟᱨ ᱛᱮᱦᱮᱧ ᱫᱚ ᱢᱟᱱᱮ ᱥᱟᱱᱰᱮ ᱠᱟᱱᱟ ᱟᱨᱠᱤ, ᱨᱚᱵᱤᱵᱟᱨ᱾ ᱟᱨ ᱚᱱᱟ ᱦᱚᱛᱮᱡ ᱛᱮ ᱛᱮᱦᱮᱧ ᱫᱚ ᱜᱚᱴᱟ ᱜᱮ ᱫᱚᱢᱮ ᱵᱷᱤᱲ ᱜᱮᱭᱟ ᱟᱨᱠᱤ᱾ ᱟᱞᱮ ᱫᱚ ᱟᱫᱚ ᱱᱚᱣᱟ ᱥᱴᱚᱞ ᱨᱮᱞᱮ ᱵᱚᱞᱚ ᱟᱠᱟᱱᱟ᱾ ᱟᱨ ᱱᱚᱰᱮ ᱮᱱᱛᱮ ᱯᱩᱛᱷᱤ ᱯᱟᱛᱷᱟᱢ ᱠᱚ ᱠᱟᱹᱴᱤᱡ ᱞᱮ ᱦᱟᱛᱟᱣ ᱠᱮᱫᱟ᱾ ᱟᱨ ᱠᱟᱹᱴᱤᱡ ᱞᱮ ᱨᱚᱲ ᱮᱫᱟ ᱟᱨᱠᱤ᱾ ᱟᱨ ᱱᱩᱠᱤᱱ ᱫᱚᱠᱤᱱ ᱦᱟᱛᱟᱣ ᱠᱮᱫᱟ, ᱪᱮᱫ ᱞᱮᱠᱟ ᱨᱟᱹᱥᱠᱟᱹ ᱠᱤᱱ ᱵᱩᱡᱷᱟᱹᱣ ᱮᱫᱟ ᱚᱱᱟᱜᱮ ᱟᱨᱠᱤ᱾ ᱟᱹᱰᱤ ᱨᱟᱹᱥᱠᱟᱹ ᱞᱤᱧ ᱵᱩᱡᱷᱟᱹᱣᱮᱫᱼᱟ, ᱡᱟᱦᱟᱸ ᱠᱚ ᱵᱳᱭ ᱫᱚᱨᱠᱟᱨ ᱛᱟᱦᱮᱸ ᱠᱟᱱ ᱛᱟᱹᱞᱤᱧᱟ, ᱯᱟᱸᱡᱟ ᱢᱚᱱᱮ ᱞᱮᱫᱟᱞᱤᱧ ᱚᱱᱟ ᱠᱚᱞᱤᱧ ᱦᱟᱛᱟᱣᱟ᱾ ᱛᱚ ᱵᱟᱝ, ᱡᱷᱚᱛᱚ ᱜᱮ ᱧᱟᱢ ᱠᱟᱱᱟ, ᱫᱚᱦᱚ ᱠᱟᱫᱟ ᱠᱚ ᱟᱹᱰᱤ ᱜᱟᱱ ᱵᱳᱭ ᱮᱱᱛᱮᱫ, ᱯᱩᱛᱷᱤ ᱠᱚ ᱮᱱᱛᱮᱫ᱾ ᱱᱚᱰᱮ ᱧᱟᱢᱚᱜ ᱠᱟᱱᱟ᱾ ᱴᱷᱤᱠ ᱜᱮᱭᱟ, ᱟᱨᱚ ᱦᱤᱡᱩᱜ ᱛᱟᱵᱚᱱ ᱯᱮ ᱛᱟᱭᱚᱢ ᱫᱟᱨᱟᱢ᱾ ᱟᱨ ᱤᱧ ᱯᱟᱦᱴᱟ ᱠᱷᱚᱱᱟᱜ ᱟᱹᱵᱤᱱ ᱱᱩᱠᱤᱱ ᱵᱟᱱᱟ ᱦᱚᱲ ᱟᱹᱰᱤ ᱟᱹᱰᱤ ᱥᱟᱨᱦᱟᱣ ᱤᱧ ᱪᱟᱞ ᱟᱹᱠᱤᱱ ᱠᱟᱱᱟ᱾ ᱴᱷᱤᱠ ᱜᱮᱭᱟ, ᱡᱚᱦᱟᱨ ᱜᱮ᱾